ᱥᱟᱱᱟᱢ ᱫᱤᱥᱚᱢ ᱦᱚᱲ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱳᱞᱠᱟᱛᱟ ᱠᱟᱱᱟ᱾ ᱟᱨ ᱠᱳᱞᱠᱟᱛᱟ ᱨᱮ ᱚᱱᱠᱟ ᱜᱟᱹᱰᱤ ᱠᱚ ᱪᱟᱞᱟᱜ ᱠᱟᱱᱟ, ᱧᱮᱞ ᱫᱟᱲᱮᱭᱟᱜ ᱯᱮ᱾ ᱮᱵᱟᱨᱮ ᱞᱟᱦᱟᱱᱟᱜ ᱥᱤᱱ᱾ ᱫᱤᱥᱚᱢ ᱦᱚᱲ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱳᱞᱠᱟᱛᱟ ᱠᱟᱱᱟ᱾ ᱟᱨ ᱟᱭᱢᱟ ᱜᱟᱱ ᱦᱚᱲ ᱩᱱᱠᱩ ᱠᱚ ᱦᱤᱡᱩᱜ ᱥᱮᱱᱚᱜ ᱠᱟᱱᱟ᱾ ᱱᱚᱣᱟᱴᱟᱜ ᱯᱮ ᱨᱳᱰ ᱠᱟᱱᱟ, ᱱᱚᱜᱼᱚᱭ ᱦᱟᱱᱛᱮ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ ᱛᱮᱦᱮᱧ ᱫᱚ ᱦᱮᱡ ᱠᱟᱱᱟᱞᱮ 30 ᱡᱩᱱ, ᱡᱟᱦᱟᱸ ᱫᱚ ᱦᱩᱞ ᱢᱟᱦᱟ ᱢᱟᱱᱟᱣ ᱵᱟᱠᱷᱨᱟ ᱛᱮ ᱩᱱᱟᱹᱜ ᱜᱟᱱ ᱦᱚᱲ᱾ ᱮᱵᱟᱨᱮ ᱯᱟᱛᱟ ᱴᱟᱺᱰᱤ ᱨᱮᱱᱟᱜ ᱥᱤᱱ ᱤᱧ ᱩᱫᱩᱜ ᱟᱯᱮᱭᱟ ᱦᱟᱸᱜ, ᱞᱟᱦᱟ ᱥᱮᱫ ᱧᱮᱞ ᱨᱮ ᱛᱟᱦᱮᱱ ᱛᱟᱵᱚᱱ ᱯᱮ᱾ ᱢᱟ ᱛᱚᱵᱮ ᱫᱮᱞᱟ᱾ ᱢᱚᱬᱮ ᱜᱚᱴᱮᱡ ᱟᱹᱛᱩ ᱵᱚ ᱞᱮᱣᱰᱷᱟ ᱞᱮᱠᱷᱟᱱ, ᱚᱸᱰᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱟᱨ ᱢᱟᱨᱟᱝ ᱵᱩᱨᱩ ᱨᱮᱭᱟᱜ ᱛᱮᱛᱟᱝ ᱵᱚ ᱥᱟᱨᱥᱟᱣ ᱞᱮᱠᱷᱟᱱ, ᱚᱸᱰᱮ ᱠᱷᱚᱡ 5000 ᱦᱚᱲ ᱵᱚ ᱧᱟᱢ᱾ ᱥᱮᱛᱟ ᱥᱩᱠᱨᱤ ᱞᱮᱠᱟ ᱢᱮᱱᱟᱜ ᱠᱚᱣᱟ᱾ ᱱᱚᱣᱟ ᱠᱟᱛᱷᱟ ᱵᱩᱡᱷᱟᱹᱣ ᱯᱮ᱾ ᱟᱯᱮ ᱦᱚᱸ ᱟᱫᱷᱟᱱ ᱫᱚ ᱥᱮᱛᱟ ᱥᱩᱠᱨᱤ ᱞᱮᱠᱟᱱ ᱠᱚᱜᱮ ᱦᱟᱱᱮ ᱩᱢᱩᱞ ᱨᱮᱠᱚ ᱫᱩᱲᱩᱵ ᱟᱠᱟᱱᱟ, ᱱᱚᱰᱮ ᱵᱟᱠᱚ ᱦᱮᱡ ᱫᱟᱲᱮᱭᱟᱜ ᱠᱟᱱᱟ᱾ ᱠᱳᱞᱠᱟᱛᱟ ᱠᱚ ᱦᱮᱡ ᱟᱠᱟᱱᱟ ᱦᱩᱞ ᱫᱤᱵᱚᱥ ᱨᱮ ᱥᱟᱢᱤᱞᱚᱜ ᱞᱟᱹᱜᱤᱫ, ᱟᱨ ᱫᱟᱨᱮ ᱩᱢᱩᱞ ᱨᱮᱠᱚ ᱩᱠᱩ ᱟᱠᱟᱱᱟ᱾ ᱛᱚ ᱯᱩᱨᱟᱹ ᱫᱚ ᱥᱮᱛᱟ ᱥᱩᱠᱨᱤ ᱫᱚ ᱵᱟᱹᱧ ᱢᱮᱛᱟ ᱠᱚᱣᱟ, ᱞᱮᱠᱤᱱ ᱟᱫᱷᱟ ᱫᱚᱠᱚ ᱥᱮᱛᱟ ᱥᱩᱠᱨᱤ ᱠᱟᱱᱟ᱾ ᱟᱫᱚ ᱟᱵᱚ ᱠᱚ ᱱᱤᱛ ᱱᱚᱣᱟ ᱥᱚᱯᱚᱛ ᱛᱮᱦᱮᱧ ᱦᱟᱛᱟᱣ ᱠᱟᱛᱮ ᱥᱮᱱᱚᱜ ᱦᱩᱭ ᱟᱯᱮᱭᱟ ᱡᱮ ᱯᱨᱚᱛᱮᱠ ᱵᱞᱚᱠ ᱨᱮ ᱢᱚᱬᱮ ᱜᱚᱴᱮᱡ ᱜᱮ ᱟᱹᱛᱩᱧ ᱢᱮᱱᱮᱜᱼᱟ᱾ ᱢᱚᱬᱮ ᱜᱚᱴᱮᱡ ᱟᱹᱛᱩ ᱨᱮ ᱥᱮᱸᱜᱮᱞ ᱡᱩᱞ ᱞᱮᱱᱠᱷᱟᱱ ᱯᱩᱨᱟᱹ ᱵᱞᱚᱠ ᱨᱮ ᱥᱟᱨᱱᱟ ᱫᱷᱚᱨᱚᱢ ᱠᱳᱰ ᱥᱮᱸᱜᱮᱞ ᱡᱩᱞᱩᱜᱼᱟ᱾ ᱥᱟᱱᱛᱟᱞᱤ ᱯᱟᱹᱨᱥᱤ ᱨᱮᱭᱟᱜ ᱡᱩᱲᱩ ᱨᱮᱡ ᱨᱮᱭᱟᱜ ᱡᱟᱦᱟᱸ ᱠᱩᱲᱢᱤ ᱢᱟᱛᱚ ᱠᱚ ᱠᱩᱨᱩᱢᱩᱴᱩᱭᱮᱫᱼᱟ, ᱩᱱᱠᱩ ᱠᱚ ᱛᱷᱟᱠᱟᱣ ᱜᱚᱫᱚᱜᱼᱟ᱾ ᱟᱨ ᱟᱵᱚ ᱛᱟᱞᱟᱨᱮ ᱡᱟᱦᱟᱸ ᱵᱟᱹᱲᱤᱡᱟᱜ ᱠᱚ ᱢᱮᱱᱟᱜ, ᱚᱱᱟ ᱠᱚ ᱦᱚᱸ ᱥᱩᱫᱷᱟᱹᱨᱟ᱾ ᱛᱚ ᱯᱟᱹᱦᱤᱞᱟ ᱮᱡᱮᱱᱰᱟ ᱠᱟᱱᱟ, ᱯᱨᱚᱛᱮᱠ ᱵᱞᱚᱠ ᱨᱮ ᱢᱚᱬᱮ ᱜᱚᱴᱮᱡ ᱟᱹᱛᱩ ᱵᱚ ᱥᱮᱸᱜᱮᱞ ᱨᱟᱠᱟᱵᱟ, ᱥᱮᱸᱜᱮᱞ ᱟᱹᱛᱩ ᱵᱚ ᱵᱮᱱᱟᱣᱟ, ᱵᱮᱴᱨᱤ ᱵᱚ ᱪᱟᱨᱡᱟ᱾ ᱪᱮᱫ ᱯᱮ ᱢᱮᱱᱮᱜᱼᱟ, ᱵᱚ ᱫᱟᱲᱮᱭᱟᱜᱼᱟ ᱪᱮ ᱵᱟᱝᱟ ᱱᱚᱣᱟ ᱠᱟᱹᱢᱤ? ᱫᱟᱲᱮᱭᱟᱜᱼᱟ ᱛᱚ ᱯᱮ? ᱱᱚᱣᱟ ᱛᱚ ᱧᱮᱞ ᱫᱟᱲᱮᱭᱟᱜ ᱠᱟᱱᱟ ᱯᱮ ᱥᱟᱱᱟᱢ ᱫᱤᱥᱚᱢ ᱦᱚᱲ ᱠᱚ, ᱱᱚᱜᱼᱚᱭ ᱱᱚᱣᱟ ᱫᱚ ᱠᱳᱞᱠᱟᱛᱟ ᱫᱷᱚᱨᱢᱚᱛᱚᱞᱟ ᱨᱮᱱᱟᱜ ᱡᱟᱦᱟᱸ ᱞᱟᱹᱴᱩ ᱢᱟᱴᱷ ᱠᱟᱱᱟ, ᱡᱟᱦᱟᱸ ᱫᱚ ᱞᱟᱹᱴᱩ ᱞᱟᱹᱴᱩ ᱢᱤᱴᱤᱝ ᱠᱚ ᱞᱟᱹᱴᱩ ᱞᱟᱹᱴᱩ ᱱᱮᱛᱟ ᱢᱚᱱᱛᱨᱤ ᱠᱚ ᱠᱚᱨᱟᱣ ᱫᱚ᱾ ᱚᱱᱟ ᱢᱟᱴᱷ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱢᱤᱴᱤᱝ ᱮ ᱥᱟᱯᱲᱟᱣ ᱞᱮᱫᱼᱟ, ᱡᱟᱦᱟᱸ ᱫᱚ ᱦᱩᱞ ᱢᱟᱦᱟ ᱵᱚᱱ ᱢᱮᱛᱟᱜ ᱠᱟᱱᱟ᱾ ᱚᱱᱟ ᱦᱩᱞ ᱢᱟᱦᱟ ᱦᱩᱭᱱᱟ, ᱚᱱᱟ ᱥᱟᱶᱛᱮ ᱢᱤᱴᱤᱝ ᱛᱚ ᱟᱹᱰᱤ ᱪᱚᱨᱚᱠ, ᱟᱹᱰᱤ ᱱᱟᱯᱟᱭ ᱜᱮ ᱦᱩᱭᱱᱟ᱾ ᱦᱟᱱᱮ ᱤᱧᱟᱹᱜ ᱛᱟᱭᱚᱢ ᱥᱮᱫ ᱨᱮ ᱥᱴᱮᱡᱽ ᱢᱮᱱᱟᱜᱼᱟ, ᱚᱱᱟ ᱯᱮ ᱧᱮᱞ ᱫᱟᱲᱮᱭᱟᱜ ᱠᱟᱱᱟ᱾ ᱥᱟᱶᱛᱮ ᱩᱱᱠᱩ ᱩᱱᱟᱹᱜ ᱜᱟᱱ ᱦᱚᱲ ᱢᱮᱱᱟᱜ ᱠᱚᱣᱟ ᱱᱤᱭᱟᱹ ᱛᱟᱭᱚᱢ ᱥᱮᱫ ᱨᱮ, ᱱᱩᱠᱩ ᱦᱚᱸᱯᱮ ᱧᱮᱞ ᱫᱟᱲᱮᱭᱟᱠᱚ ᱠᱟᱱᱟ᱾ ᱟᱨ ᱛᱮᱦᱮᱧ ᱫᱚ ᱱᱚᱣᱟ ᱠᱳᱞᱠᱟᱛᱟ ᱨᱮᱫᱚ ᱟᱹᱰᱤ ᱡᱚᱢ ᱡᱚᱢᱟᱴ ᱜᱮ, ᱟᱹᱰᱤ ᱥᱟᱸᱜᱮ ᱠᱚ ᱦᱚᱲ ᱢᱮᱱᱟᱜ ᱟᱠᱟᱫ ᱠᱚᱣᱟ, ᱦᱮᱡ ᱠᱟᱱᱟ ᱠᱚ᱾ ᱨᱩᱯᱟᱞᱤ ᱥᱚᱨᱮᱱ᱾ ᱟᱫᱚ ᱱᱩᱠᱩ ᱢᱤᱫᱴᱤᱡ ᱴᱤᱢ ᱠᱚ ᱵᱮᱱᱟᱣ ᱟᱠᱟᱫᱼᱟ ᱟᱨ ᱡᱳᱨᱫᱟᱨ ᱰᱷᱟᱝ ᱛᱮ ᱱᱩᱠᱩ ᱠᱟᱹᱢᱤ ᱠᱚ ᱟᱬᱜᱚ ᱟᱠᱟᱱᱟ᱾ ᱟᱹᱰᱤ ᱟᱭᱢᱟ ᱥᱟᱨᱦᱟᱣ᱾ ᱛᱷᱚᱲᱟ ᱛᱤ ᱛᱷᱟᱭᱚ ᱠᱟᱛᱮ ᱛᱷᱚᱲᱟ ᱱᱚᱛᱮ ᱠᱷᱚᱱ ᱩᱫᱩᱜ ᱟᱠᱚᱣᱟ᱾ ᱥᱟᱨᱦᱟᱣ ᱧᱚᱜ ᱠᱟᱠᱚᱣᱟ ᱩᱱᱠᱩ ᱟᱨ ᱩᱱᱠᱩ ᱩᱱᱟᱹᱜ ᱜᱟᱱ ᱦᱚᱲ ᱠᱚ ᱛᱷᱟᱭᱚᱭᱮᱫᱼᱟ᱾ ᱟᱨ ᱞᱟᱦᱟ ᱥᱮᱱᱟᱜ ᱥᱤᱱ ᱩᱫᱩᱜ ᱯᱮ ᱠᱟᱱᱟ, ᱦᱚᱲ ᱧᱮᱞ ᱠᱟᱵᱤᱛᱟ ᱥᱚᱨᱮᱱ᱾ ᱟᱨ ᱥᱟᱱᱟᱢ ᱞᱮᱠᱟᱱᱟᱜ ᱨᱮᱜᱽᱲᱟ ᱠᱚ, ᱛᱩᱢᱫᱟᱜ ᱴᱟᱢᱟᱠ ᱠᱚ ᱟᱹᱜᱩ ᱠᱟᱫᱟ ᱥᱩᱢᱤᱛᱨᱟ ᱢᱮᱰᱟᱢ ᱟᱨ ᱵᱟᱠᱷᱮᱲ ᱫᱟᱨᱟ᱾ ᱛᱚ ᱴᱳᱴᱟᱞ ᱠᱟᱞᱮᱠᱥᱚᱱ ᱰᱟᱵᱟ ᱟᱯᱮ ᱥᱴᱮᱡ ᱨᱮᱯᱮ ᱟᱹᱜᱩᱭᱟ, ᱴᱳᱴᱟᱞ ᱠᱟᱞᱮᱠᱥᱚᱱ ᱰᱟᱵᱟ᱾ ᱵᱤᱵᱷᱩᱛᱤ ᱢᱤᱫᱴᱮᱱ ᱜᱮᱴ ᱠᱟᱱᱟ, ᱟᱨ ᱢᱤᱫ ᱦᱚᱲ ᱠᱟᱛᱮ ᱠᱚ ᱫᱮᱡᱚᱜ ᱠᱟᱱᱟ, ᱪᱤᱠᱟᱹ ᱛᱮ ᱩᱱᱠᱩ ᱠᱚ ᱪᱤᱠᱟᱹᱭᱟ ᱵᱮᱪᱟᱨᱮ? ᱱᱚᱣᱟ ᱯᱮ ᱫᱩᱲᱩᱵ ᱞᱚᱥᱚᱫ ᱠᱮᱫ ᱛᱤᱧ ᱫᱚ᱾ 10ᱴᱟ ᱛᱮ ᱢᱟᱲᱟᱝ ᱞᱮ ᱵᱚᱞᱚᱜᱼᱟ᱾ 10ᱴᱟ ᱛᱮ ᱠᱟᱛᱷᱟ᱾ ᱵᱟᱝ ᱱᱚᱛᱮ ᱠᱟᱱᱟ, ᱪᱮᱥᱴᱟ ᱠᱮᱫᱟ᱾ 10ᱴᱟ ᱛᱮ ᱢᱟᱲᱟᱝ ᱞᱮ ᱵᱚᱞᱚᱜᱼᱟ᱾ ᱚᱠᱚᱭ ᱡᱟᱱᱮ? 10ᱴᱟ ᱠᱤ 11ᱴᱟ? ᱵᱟᱝ ᱦᱩᱭᱩᱜᱼᱟ᱾ ᱵᱟᱝ, ᱵᱟᱝ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱦᱟᱣᱲᱟ ᱨᱮᱱᱟᱜ ᱵᱨᱤᱡᱽ ᱱᱤᱛᱚᱜ ᱯᱟᱨᱚᱢᱚᱜ ᱠᱟᱱᱟ, ᱚᱱᱟᱜᱮ ᱥᱮᱨᱮᱧ ᱩᱫᱩᱜ ᱤᱫᱤᱭᱟᱯᱮ ᱠᱟᱱᱟ᱾ ᱧᱮᱞ ᱫᱟᱲᱮᱭᱟᱜ ᱠᱟᱱ ᱛᱟᱵᱚᱱ ᱯᱮ, ᱱᱚᱜᱼᱚᱭ ᱥᱟᱶᱛᱮ ᱜᱟᱹᱰᱤ ᱠᱚ ᱦᱤᱡᱩᱜ ᱠᱟᱱᱟ, ᱟᱭᱢᱟ ᱜᱟᱱ ᱢᱮᱱᱟᱜ ᱠᱟᱫᱟ ᱱᱚᱣᱟ ᱠᱚᱨᱮ ᱦᱚᱸ᱾ ᱛᱟᱨᱯᱚᱨ ᱦᱟᱱᱮ ᱟᱜᱮ ᱜᱚᱝᱜᱟ ᱠᱚ ᱢᱮᱛᱟᱜ ᱠᱟᱱᱟ, ᱱᱤᱛᱚᱜ ᱫᱚ ᱯᱟᱨᱚᱢ ᱮᱱᱟ᱾ ᱱᱤᱭᱟᱹ ᱜᱮ ᱱᱚᱛᱮᱱᱟᱜ ᱥᱤᱱ ᱫᱚᱧ ᱩᱫᱩᱜᱟ, ᱚᱱᱠᱟ ᱦᱟᱣᱲᱟ ᱵᱨᱤᱡᱽ ᱥᱟᱶᱛᱮ ᱜᱚᱝᱜᱟ᱾